ᱯᱚᱧᱪᱟᱭᱮᱛ ᱨᱮᱱ ᱥᱚᱨᱯᱚᱧᱪ ᱠᱟᱱᱟᱞᱤᱧ, ᱨᱚᱜᱷᱩᱱᱟᱛᱷ ᱢᱩᱨᱢᱩ᱾ ᱟᱨ ᱟᱹᱵᱤᱱ ᱛᱤᱱᱟᱹᱜ ᱥᱮᱨᱢᱟ ᱵᱤᱱ ᱥᱚᱨᱯᱚᱧᱪ ᱠᱟᱱᱟ? ᱥᱚᱨᱯᱚᱧᱪ ᱟᱹᱞᱤᱧ 2017 ᱠᱷᱚᱱ ᱛᱮᱦᱮᱧ ᱫᱷᱟᱹᱵᱤᱡ ᱛᱮ ᱢᱮᱱᱟᱜ ᱟᱠᱟᱫ ᱞᱤᱧᱟᱹ᱾ ᱛᱚᱵᱮ ᱱᱟᱦᱟᱜ ᱱᱚᱣᱟ ᱢᱟ ᱢᱩᱪᱟᱹᱫ, ᱱᱚᱣᱟ 4 ᱥᱮᱨᱢᱟ 7-8 ᱢᱟᱥ ᱦᱩᱭᱮᱱᱟ᱾ ᱟᱨ ᱛᱤᱱᱟᱹᱜ ᱪᱟᱸᱫᱚ ᱢᱮᱱᱟᱜ ᱛᱟᱹᱵᱤᱱᱟ? ᱟᱨ 4 ᱪᱟᱸᱫᱚ ᱞᱮᱠᱟ ᱢᱮᱱᱟᱜᱼᱟ ᱱᱟᱦᱟᱜ᱾ ᱤᱱᱟᱹ ᱯᱚᱨᱮ ᱛᱚ ᱤᱞᱮᱠᱥᱚᱱ ᱡᱟᱹᱨᱤ ᱞᱮᱱᱠᱷᱟᱱ, ᱠᱳᱨ ᱠᱚᱱᱰᱚᱢ ᱡᱟᱹᱨᱤ ᱞᱮᱱᱠᱷᱟᱱ ᱜᱮ ᱵᱚᱱᱫᱚᱜᱼᱟ ᱟᱹᱞᱤᱧᱟᱜ ᱠᱟᱨᱡᱚᱠᱟᱞ᱾ ᱟᱹᱵᱤᱱ ᱱᱚᱝᱠᱟ, ᱱᱚᱣᱟ ᱠᱳᱵᱷᱤᱰ ᱨᱮ 2 ᱥᱮᱨᱢᱟ ᱛᱟᱨᱟ ᱞᱮᱠᱟ ᱚᱱᱠᱟ ᱪᱟᱞᱟᱣᱮᱱ ᱛᱟᱞᱮᱭᱟ᱾ ᱠᱟᱹᱢᱤ ᱠᱚ ᱚᱱᱠᱟ ᱢᱟ ᱪᱮᱫ ᱦᱚᱸ ᱵᱟᱝ ᱦᱩᱭ ᱟᱠᱟᱱᱟ, ᱛᱚᱛᱷᱟᱯᱤ ᱛᱤᱱᱟᱹᱜ ᱞᱤᱧ ᱫᱟᱲᱮ ᱠᱟᱣᱟ ᱡᱷᱚᱛᱚ ᱴᱚᱞᱟ ᱨᱮᱜᱮ ᱠᱤᱪᱷᱩ ᱠᱤᱪᱷᱩ ᱰᱮᱵᱷᱞᱚᱯᱢᱮᱱᱴ ᱠᱟᱹᱢᱤ ᱦᱩᱭ ᱟᱠᱟᱱᱟ᱾ ᱦᱚᱨ ᱠᱚ, ᱱᱚᱝᱠᱟ ᱢᱟᱨᱥᱟᱞ ᱠᱚ, ᱮᱢᱟᱱ ᱥᱠᱩᱞ ᱠᱚᱨᱮ ᱱᱟᱜ ᱦᱚᱸ ᱯᱟᱹᱪᱨᱤ ᱠᱚ, ᱟᱭᱢᱟ ᱜᱚᱴᱟᱝ ᱠᱟᱹᱢᱤ᱾ ᱚᱱᱟ ᱥᱟᱶᱛᱮ ᱟᱹᱰᱤᱜᱟᱱ ᱦᱟᱲᱟᱢ ᱵᱩᱲᱦᱤ ᱠᱚᱣᱟᱜ ᱛᱟᱦᱮᱸ ᱠᱟᱱᱟ ᱯᱮᱱᱥᱚᱱ, ᱚᱠᱟ ᱵᱚᱱ ᱢᱮᱱᱮᱫ ᱵᱷᱚᱛᱟ, ᱚᱱᱟ ᱠᱚ ᱟᱹᱞᱤᱧ ᱥᱚᱢᱚᱭ ᱨᱮᱜᱮ ᱟᱹᱰᱤᱜᱟᱱ ᱞᱤᱧ ᱠᱚᱨᱟᱣ ᱟᱠᱟᱫ ᱠᱚᱣᱟ᱾ ᱟᱹᱞᱤᱧ ᱟᱹᱫᱤᱵᱟᱹᱥᱤ ᱯᱚᱱᱭᱟ ᱴᱚᱞᱟ, ᱢᱚᱬᱮ ᱜᱚᱴᱟᱝ ᱴᱚᱞᱟ ᱢᱮᱱᱟᱜᱼᱟ᱾ ᱟᱹᱫᱤᱵᱟᱹᱥᱤ ᱞᱟᱹᱜᱤᱫ ᱪᱮᱫ ᱵᱤᱱ ᱪᱤᱠᱟᱹ ᱟᱠᱟᱫᱟ? ᱟᱵᱚ ᱟᱹᱫᱤᱵᱟᱹᱥᱤ ᱢᱟ ᱱᱚᱝᱠᱟ ᱱᱟᱦᱟᱜ ᱟᱵᱚ ᱢᱟᱲᱟᱝ ᱥᱮᱱ ᱵᱟᱠᱚ ᱦᱤᱡᱩᱜ ᱛᱟᱵᱚᱱᱟ, ᱚᱱᱠᱟ ᱥᱤᱠᱠᱷᱤᱛᱚ ᱦᱚᱸ ᱚᱵᱷᱟᱵᱽ ᱧᱚᱜ ᱜᱮᱭᱟ ᱠᱚ᱾ ᱛᱚᱵᱮ ᱩᱱᱠᱩ ᱢᱟ ᱫᱩᱠ ᱟᱠᱚ ᱵᱟᱠᱚ ᱞᱟᱹᱭᱟ᱾ ᱛᱚ ᱟᱹᱞᱤᱧ ᱪᱟᱞᱟᱣ ᱠᱟᱛᱮ ᱛᱤᱱᱟᱹᱜ ᱜᱟᱱ ᱠᱚ ᱵᱟᱹᱠᱤ ᱠᱚ ᱛᱟᱦᱮᱸ ᱠᱟᱱᱟ, ᱚᱠᱚᱭ ᱠᱚ ᱵᱷᱚᱛᱟ ᱠᱚ ᱵᱟᱠᱚ ᱧᱟᱢᱮᱫ ᱛᱟᱦᱮᱸᱫ, ᱨᱟᱺᱰᱤ ᱴᱩᱣᱟᱹᱨ ᱞᱮᱠᱟᱱ ᱠᱚ, ᱩᱱᱠᱩ ᱠᱚᱴᱷᱮᱱ ᱪᱟᱞᱟᱣ ᱠᱟᱛᱮ, ᱩᱱᱠᱩ ᱥᱟᱞᱟᱜ ᱵᱷᱮᱴᱟ ᱠᱟᱛᱮ ᱡᱮ ᱩᱱᱠᱩ ᱠᱚ ᱡᱚᱛᱚ ᱨᱮᱥᱚᱱ ᱠᱟᱨᱰ ᱠᱤᱝᱵᱟ ᱵᱷᱚᱛᱟ ᱠᱚ ᱚᱱᱠᱟ ᱞᱤᱧ ᱠᱚᱨᱟᱣ ᱟᱠᱟᱫ ᱠᱚᱜᱮᱭᱟ ᱟᱹᱰᱤᱜᱟᱱ᱾ ᱛᱚ ᱚᱠᱟ ᱠᱚᱨᱮ ᱡᱮᱢᱚᱱ ᱱᱟᱦᱟᱜ ᱢᱤᱫ ᱵᱟᱨ ᱡᱟᱭᱜᱟ ᱮᱴᱠᱮᱴᱚᱬᱮ ᱢᱮᱱᱟᱜᱼᱟ, ᱡᱮ ᱚᱠᱟ ᱠᱚ ᱥᱚᱨᱠᱟᱨᱤ ᱡᱟᱭᱜᱟ ᱠᱟᱱᱟ, ᱚᱠᱟ ᱠᱚᱨᱮ ᱚᱠᱟ ᱠᱟᱹᱢᱤ ᱠᱚ ᱵᱟᱝ ᱦᱩᱭ ᱫᱟᱲᱮᱭᱟᱜᱼᱟ, ᱚᱱᱠᱟ ᱞᱮᱠᱟᱨᱮ ᱱᱟᱦᱟᱜ ᱵᱟᱹᱠᱤ ᱢᱮᱱᱟᱜᱼᱟ᱾ ᱡᱮᱢᱚᱱ ᱚᱲᱟᱜ ᱠᱚᱦᱚᱸ ᱡᱚᱛᱚ ᱠᱚᱜᱮ ᱱᱟᱦᱟᱜ ᱞᱤᱥᱴᱮᱰ ᱞᱮᱫ ᱠᱚᱣᱟᱞᱤᱧ, ᱚᱱᱟ ᱥᱟᱶᱛᱮ ᱩᱱᱠᱩᱣᱟᱜ ᱧᱩᱛᱩᱢ ᱦᱚᱸ ᱱᱤᱛ ᱫᱷᱟᱹᱵᱤᱡ ᱢᱮᱱᱟᱜᱼᱟ, ᱡᱮ ᱯᱟᱴᱟ ᱥᱟᱠᱟᱢ ᱵᱟᱹᱱᱩᱜ ᱛᱟᱠᱚ ᱤᱫᱤ ᱠᱟᱛᱮ ᱚᱲᱟᱜ ᱠᱚ ᱱᱟᱦᱟᱜ ᱟᱹᱰᱤᱜᱟᱱ ᱦᱚᱲ ᱵᱟᱠᱚ ᱠᱚᱨᱟᱣ ᱫᱟᱲᱮ ᱟᱠᱟᱫ ᱞᱮᱠᱟ ᱱᱟᱦᱟᱜ ᱢᱮᱱᱟᱜ ᱜᱮᱭᱟ ᱯᱚᱧᱪᱟᱭᱮᱛ ᱨᱮ ᱟᱹᱰᱤᱜᱟᱱ ᱦᱚᱲ᱾ ᱚᱞᱪᱤᱠᱤ ᱵᱤᱱ ᱵᱟᱲᱟᱭᱟ ᱥᱮ ᱵᱟᱝ? ᱚᱞᱪᱤᱠᱤ ᱟᱹᱞᱤᱧ ᱱᱚᱝᱠᱟ 1997 ᱠᱚᱨᱮ ᱱᱟᱦᱟᱜ ᱞᱤᱧ ᱪᱮᱢᱮᱫ ᱞᱮᱫᱼᱟ, ᱡᱮᱢᱚᱱ ᱡᱚᱞᱮᱥᱚᱨ ᱯᱟᱦᱴᱟ ᱨᱮᱞᱤᱧ ᱪᱟᱞᱟᱣ ᱞᱮᱱ ᱛᱟᱦᱮᱸ ᱠᱟᱱᱟ᱾ ᱚᱸᱰᱮᱞᱤᱧ ᱪᱮᱫ ᱞᱮᱫᱼᱟ ᱡᱮ ᱚᱱᱠᱟ ᱟᱵᱚ ᱚᱠᱟ ᱚᱠᱟ ᱡᱮ ᱚ ᱟᱛᱮ ᱱᱟᱦᱟᱜ ᱵᱚᱱ ᱢᱮᱛᱟᱜ ᱠᱟᱱ ᱫᱚ, ᱤᱱᱟᱹ ᱠᱚᱜᱮ ᱱᱟᱦᱟᱜ ᱞᱤᱧ ᱴᱷᱤᱠᱟᱹ ᱞᱮᱜᱼᱟ᱾ ᱚᱠᱠᱷᱚᱭ ᱥᱚᱢᱚᱭ ᱨᱮ ᱟᱹᱞᱤᱧ ᱵᱟᱦᱨᱮ ᱥᱮᱱ ᱞᱤᱧ ᱪᱟᱞᱟᱣᱮᱱᱟ, ᱡᱮᱦᱮᱛᱩ ᱱᱚᱣᱟ ᱯᱚᱧᱪᱟᱭᱮᱛ ᱨᱮᱦᱚᱸ ᱢᱤᱫᱴᱤᱡ ᱯᱚᱲᱟᱥᱤᱭᱟᱹ ᱢᱮᱱᱟᱜ ᱟᱠᱟᱫᱼᱟ᱾ ᱱᱟᱦᱟᱜ ᱱᱟᱦᱟᱜ ᱜᱮᱞᱮ ᱵᱮᱱᱟᱣ ᱟᱠᱟᱫ, 2020 ᱨᱮ ᱦᱩᱭ ᱟᱠᱟᱱᱟ᱾ ᱛᱚᱵᱮ ᱚᱸᱰᱮ ᱚᱝᱜᱚᱱᱵᱟᱲᱤ ᱢᱤᱱᱤ ᱞᱮᱠᱟ ᱛᱮᱠᱚ ᱪᱟᱹᱞᱩ ᱟᱠᱟᱱ ᱜᱮᱭᱟ ᱱᱤᱛ ᱦᱚᱸ᱾ ᱦᱳᱭ ᱜᱚᱢᱠᱮ, ᱟᱫᱚ ᱥᱠᱩᱞ ᱫᱚ ᱵᱟᱹᱪᱩᱜ ᱟᱹᱱᱤᱡ? ᱥᱠᱩᱞ ᱫᱚ ᱚᱱᱠᱟ ᱵᱟᱹᱪᱩᱜ ᱟᱠᱟᱫᱼᱟ᱾ ᱡᱟᱦᱟᱸ ᱟᱨ ᱯᱮᱭᱟ ᱴᱚᱞᱟ ᱨᱮ? ᱩᱰᱤᱭᱟ ᱢᱤᱰᱤᱭᱟᱢ ᱛᱮᱜᱮ ᱢᱮᱱᱟᱜᱼᱟ᱾ ᱟᱨ ᱯᱮᱭᱟ ᱴᱚᱞᱟ ᱨᱮ ᱱᱚᱰᱮ ᱫᱮᱣᱲᱚᱯᱚᱲᱟ ᱢᱤᱫᱴᱤᱡ ᱢᱤᱱᱤ ᱚᱝᱜᱚᱱᱵᱟᱲᱤ ᱱᱟᱦᱟᱜ ᱠᱚ ᱡᱩᱛ ᱞᱟᱜᱼᱟ᱾ ᱛᱚ ᱚᱱᱠᱟ ᱯᱟᱲᱦᱟᱣ ᱠᱚᱢᱟ ᱱᱟᱦᱟᱜ ᱱᱤᱛ ᱠᱳᱵᱷᱤᱰ ᱤᱫᱤ ᱠᱟᱛᱮ ᱨᱮ ᱵᱚᱱᱫ ᱵᱟᱱᱫ ᱛᱟᱦᱮᱸ ᱠᱟᱱᱟ, ᱫᱤᱫᱤ ᱠᱚᱦᱚᱸ ᱪᱷᱩᱴᱤ ᱨᱮᱠᱚ ᱛᱟᱦᱮᱸ ᱠᱟᱱᱟ᱾ ᱢᱤᱫᱴᱤᱡ ᱠᱩᱠᱞᱤ, ᱟᱫᱚ ᱟᱹᱵᱤᱱ ᱚᱞᱪᱤᱠᱤ, ᱟᱹᱵᱤᱱ ᱢᱟ ᱟᱹᱫᱤᱵᱟᱹᱥᱤ ᱟᱵᱚ ᱠᱷᱟᱴᱚ ᱫᱷᱟᱨᱟ ᱱᱩᱠᱩ ᱡᱮᱢᱚᱱ ᱢᱮᱱᱟᱜ ᱵᱚᱱᱟ ᱟᱹᱫᱤᱵᱟᱹᱥᱤ ᱵᱚᱭᱦᱟ ᱠᱚ, ᱛᱚ ᱱᱩᱠᱩ ᱠᱚᱴᱷᱮᱱ ᱵᱟᱝ ᱥᱮᱴᱮᱨ ᱫᱟᱲᱮᱭᱟᱜ ᱠᱟᱱᱟ ᱯᱩᱨᱱᱚ ᱢᱟᱛᱨᱟ ᱨᱮ ᱥᱩᱵᱤᱫᱷᱟ᱾ ᱚᱱᱟ ᱥᱟᱶᱛᱮ ᱩᱱᱠᱩ ᱥᱟᱞᱟᱜ ᱡᱳᱜᱟᱡᱳᱜᱽ ᱦᱚᱸ ᱫᱚᱨᱠᱟᱨᱚᱜ ᱠᱟᱱᱟ᱾ ᱛᱤᱱᱟᱹᱜ ᱜᱟᱱ ᱟᱵᱚ ᱥᱤᱠᱠᱷᱤᱛ ᱢᱮᱱᱟᱜ ᱵᱚᱱᱟ, ᱛᱚᱵᱮ ᱩᱱᱠᱩ ᱠᱚ ᱥᱟᱞᱟᱜ ᱥᱚᱵᱩᱵᱮᱲᱮ ᱥᱟᱞᱟ ᱥᱩᱛᱨᱟᱹ ᱞᱮᱠᱟᱛᱮ ᱩᱱᱠᱩ ᱵᱩᱡᱷᱟᱹᱣ ᱠᱟᱛᱮ ᱡᱟᱦᱟᱸ ᱞᱮᱠᱟᱛᱮ ᱯᱟᱲᱦᱟᱣ ᱦᱚᱪᱚ ᱠᱚ ᱞᱟᱹᱜᱤᱫ ᱛᱮ ᱟᱵᱚ ᱠᱚᱣᱟᱜ ᱢᱟᱨᱟᱝ ᱫᱟᱭᱤᱛᱛᱚ ᱛᱟᱦᱮᱸ ᱞᱮᱱᱠᱷᱟᱱ ᱡᱚᱛᱚ ᱠᱚᱣᱟᱜ ᱜᱮ ᱟᱹᱰᱤ ᱢᱟᱨᱟᱝ ᱵᱷᱟᱹᱜᱤ ᱠᱚᱜᱼᱟ᱾ ᱡᱮᱢᱚᱱ ᱟᱵᱚᱛᱮ ᱟᱵᱚᱣᱟᱜ ᱟᱲᱟᱝ ᱩᱱᱠᱩ ᱵᱟᱠᱚ ᱵᱟᱲᱟᱭ ᱫᱟᱲᱮᱭᱟᱜ ᱠᱟᱱᱟ᱾ ᱜᱚᱢᱠᱮ, ᱟᱫᱚ ᱡᱟᱦᱟᱸ ᱛᱤᱱᱟᱹᱜ ᱚᱯᱷᱤᱥ ᱠᱚ ᱧᱮᱞᱚᱜ ᱠᱟᱱᱟ, ᱟᱹᱞᱤᱧ ᱢᱟ ᱱᱚᱰᱮ ᱢᱟ ᱫᱤᱠᱩ ᱮᱨᱤᱭᱟ ᱠᱟᱱᱟ ᱢᱮᱱ ᱞᱮᱠᱷᱟᱱ ᱠᱟᱛᱷᱟ ᱨᱮᱫᱚ, ᱟᱵᱚ ᱫᱚ ᱥᱟᱱᱛᱟᱲ ᱚᱱᱠᱟ ᱵᱤᱥᱮᱥ ᱵᱟᱠᱚ ᱯᱨᱚᱪᱟᱨ ᱵᱚᱱᱟ, ᱞᱟᱛᱟᱨ ᱨᱮᱜᱮ ᱢᱮᱱᱟᱜ ᱟᱠᱟᱫ ᱵᱚᱱᱟ᱾ ᱛᱚᱵᱮ ᱟᱹᱞᱤᱧ ᱦᱚᱸ ᱩᱱᱟᱹᱜ ᱚᱱᱟᱨᱮ ᱟᱵᱚ ᱚᱞᱪᱤᱠᱤ ᱯᱟᱦᱴᱟ ᱠᱷᱚᱱ ᱱᱩᱠᱩ ᱥᱩᱥᱟᱹᱨᱤᱭᱟᱹ ᱜᱚᱢᱠᱮ ᱠᱚ ᱥᱟᱞᱟᱜ ᱦᱚᱸ ᱩᱱᱟᱹᱜ ᱞᱤᱝᱠ ᱵᱟᱹᱱᱩᱜ ᱛᱟᱹᱞᱤᱧ ᱤᱫᱤ ᱠᱟᱛᱮ ᱱᱟᱦᱟᱜ ᱛᱮᱦᱮᱧ ᱚᱞ ᱫᱚ ᱵᱟᱝ ᱚᱞ ᱟᱠᱟᱱᱟ, ᱪᱮ ᱵᱟᱞᱮ ᱚᱞ ᱟᱠᱟᱫᱼᱟ᱾ ᱱᱤᱦᱟᱹᱛᱤ ᱡᱩᱫᱤ ᱩᱱᱠᱩ ᱜᱩᱨᱩ ᱜᱚᱢᱠᱮ ᱠᱚ ᱥᱟᱞᱟᱜ ᱟᱹᱞᱤᱧ ᱡᱳᱜᱟᱡᱳᱜᱽ ᱠᱟᱛᱮᱫ ᱡᱩᱫᱤ ᱟᱠᱚ ᱯᱟᱦᱴᱟ ᱠᱷᱚᱱ ᱟᱹᱞᱤᱧ ᱥᱚᱦᱚᱡᱳᱜᱽ ᱠᱚ ᱮᱢᱟᱞᱤᱧᱟ, ᱛᱟᱦᱚᱞᱮ ᱱᱤᱥᱪᱤᱛ ᱞᱤᱧ ᱚᱞᱟ᱾ ᱪᱮᱫ ᱪᱤᱠᱟᱹ? ᱥᱚᱦᱚᱡᱳᱜᱽ ᱢᱮᱱᱫᱚ ᱟᱹᱞᱤᱧ ᱢᱟ ᱱᱟᱦᱟᱜ ᱚᱱᱠᱟ ᱢᱟ ᱚᱠᱠᱷᱚᱨ ᱥᱟᱱᱟᱢᱟᱜ ᱠᱚ ᱵᱟᱹᱞᱤᱧ ᱵᱟᱲᱟᱭ ᱟᱠᱟᱫᱼᱟ, ᱪᱮᱫ ᱠᱚ ᱚᱞ ᱦᱩᱭᱩᱜᱼᱟ᱾ ᱜᱩᱨᱩ ᱜᱚᱢᱠᱮ ᱞᱮᱠᱟ ᱱᱚᱰᱮ ᱥᱩᱨ ᱨᱮ ᱢᱮᱱᱟᱜ ᱠᱤᱱᱟ, ᱩᱱᱠᱤᱱ ᱥᱟᱨ ᱛᱤᱠᱤᱱ ᱥᱟᱞᱟᱜ ᱡᱳᱜᱟᱡᱳᱜᱽ ᱠᱟᱛᱮ ᱡᱟᱭᱦᱳᱠ ᱚᱞ ᱛᱮ ᱱᱟᱦᱟᱜ ᱚᱞ ᱦᱚᱴᱚ ᱠᱟᱜᱼᱟ ᱞᱤᱧ ᱟᱹᱞᱤᱧᱟᱜ ᱥᱚᱢᱚᱭ ᱨᱮ ᱨᱮᱦᱚᱸ ᱡᱮᱦᱮᱛᱩ ᱛᱟᱦᱮᱱᱟ ᱥᱚᱵᱩ ᱫᱤᱱ ᱞᱟᱹᱜᱤᱫ᱾ ᱟᱹᱵᱤᱱᱟᱜ ᱥᱚᱢᱚᱭ ᱨᱮ ᱚᱞᱪᱤᱠᱤ ᱥᱠᱩᱞ ᱱᱚᱰᱮ ᱵᱤᱱ ᱵᱮᱨᱮᱫᱟ ᱥᱮ ᱵᱟᱝ? ᱱᱤᱦᱟᱹᱛᱤ ᱵᱮᱨᱮᱫ ᱦᱩᱭᱩᱜᱼᱟ᱾ ᱟᱹᱞᱤᱧ ᱦᱚᱸ ᱥᱚᱦᱚᱡᱳᱜᱽ ᱞᱤᱧ ᱮᱢᱟ, ᱯᱩᱨᱱᱚ ᱥᱚᱦᱚᱡᱳᱜᱽ ᱞᱤᱧ ᱮᱢᱟ᱾ ᱚᱠᱚᱭ ᱥᱟᱨ ᱛᱤᱠᱤᱱ ᱢᱮᱱᱟᱜ ᱠᱤᱱᱟ, ᱩᱱᱠᱤᱱ ᱦᱚᱸ ᱦᱤᱡᱩᱜ ᱢᱟᱠᱚ, ᱡᱚᱛᱚ ᱠᱚ ᱟᱹᱞᱤᱧ ᱱᱮᱦᱚᱨ ᱡᱮ ᱟᱞᱮ ᱢᱤᱫᱴᱤᱡ ᱢᱮᱱᱟᱜ ᱞᱮᱭᱟ ᱛᱚᱲᱮ ᱚᱧᱪᱚᱞ ᱨᱮ, ᱡᱟᱦᱟᱸ ᱠᱤ ᱱᱚᱰᱮ ᱚᱱᱠᱟ ᱥᱚᱦᱚᱡᱳᱜᱽ ᱦᱚᱲ ᱵᱟᱹᱱᱩᱜ ᱠᱚᱣᱟ ᱚᱠᱚᱭ ᱱᱟᱦᱟᱜ᱾ ᱟᱹᱫᱤᱵᱟᱹᱥᱤ ᱞᱟᱹᱜᱤᱫ ᱪᱮᱫ ᱵᱤᱱ ᱪᱤᱱᱛᱟᱹᱭᱟ? ᱟᱹᱫᱤᱵᱟᱹᱥᱤ ᱠᱚ ᱞᱟᱹᱜᱤᱫ ᱟᱹᱰᱤᱜᱟᱱ ᱪᱤᱱᱛᱟᱹ ᱢᱮᱱᱟᱜ ᱟᱠᱟᱫ, ᱛᱚᱵᱮ ᱟᱹᱞᱤᱧ ᱦᱟᱸᱜ ᱱᱚᱜᱼᱚᱭ ᱟᱵᱚ, ᱟᱞᱮ ᱴᱚᱞᱟ ᱠᱟᱛᱷᱟ ᱞᱤᱧ ᱞᱟᱹᱭᱟ, ᱡᱟᱦᱮᱨ ᱠᱚ ᱚᱱᱠᱟ ᱠᱷᱟᱨᱟᱯ ᱫᱷᱟᱨᱟ ᱛᱟᱦᱮᱸ ᱠᱟᱱᱟ, ᱡᱮ ᱥᱟᱯᱷᱟ ᱥᱩᱛᱨᱟᱹ ᱵᱟᱝ ᱛᱟᱦᱮᱸ ᱠᱟᱱᱟ, ᱛᱚᱵᱮ ᱱᱤᱛᱚᱜ ᱩᱱᱠᱩ ᱵᱚᱸᱜᱟ ᱵᱩᱨᱩ ᱠᱚ ᱞᱟᱹᱜᱤᱫ ᱛᱮᱦᱚᱸ ᱟᱹᱰᱤᱜᱟᱱ ᱰᱮᱵᱷᱞᱚᱯ ᱞᱮᱠᱟ ᱱᱟᱦᱟᱜ ᱢᱚᱱᱫᱤᱨ ᱠᱚᱞᱤᱧ ᱵᱮᱱᱟᱣ ᱟᱠᱟᱫ ᱜᱮᱭᱟ᱾ ᱛᱚᱵᱮ ᱥᱤᱠᱠᱷᱤᱛ ᱞᱟᱹᱜᱤᱫ ᱛᱮ ᱚᱱᱟ ᱢᱤᱫᱴᱤᱡ ᱠᱞᱟᱵᱽ ᱚᱲᱟᱜ ᱞᱤᱧ ᱵᱮᱱᱟᱣ ᱟᱠᱚ ᱠᱟᱱᱟ᱾ ᱜᱤᱫᱽᱨᱟᱹ ᱠᱚ ᱵᱤᱱ ᱤᱭᱟᱹᱛᱮ ᱟᱹᱞᱤᱧ ᱯᱟᱦᱴᱟ ᱠᱷᱚᱱ ᱯᱟᱲᱦᱟᱣ ᱞᱟᱹᱜᱤᱫ ᱦᱚᱸᱞᱤᱧ ᱢᱚᱱᱮ ᱜᱚᱴᱟ ᱟᱠᱟᱫᱼᱟ᱾ ᱛᱚᱵᱮ ᱥᱤᱠᱠᱷᱤᱛ ᱠᱟᱛᱮ ᱡᱮᱨᱚᱠᱚᱢ ᱜᱤᱫᱽᱨᱟᱹ ᱠᱚ ᱚᱞ ᱯᱟᱲᱦᱟᱜ ᱢᱟ ᱵᱷᱟᱹᱜᱤ ᱫᱷᱟᱨᱟ, ᱚᱱᱟ ᱥᱟᱶᱛᱟ ᱨᱮᱦᱚᱸ ᱢᱮᱱᱟᱜᱼᱟ, ᱮᱢᱟ ᱠᱚᱣᱟ ᱢᱮᱱᱛᱮ ᱟᱹᱞᱤᱧ ᱢᱤᱫᱴᱤᱡ ᱚᱲᱟᱜ ᱞᱤᱧ ᱵᱮᱱᱟᱣᱮᱫᱼᱟ ᱱᱟᱦᱟᱜ ᱨᱤᱥᱮᱱᱴ ᱱᱤᱭᱟᱹ ᱵᱷᱤᱛᱤᱨ ᱨᱮᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾